ᱟᱥᱟᱢ ᱯᱚᱱᱚᱛ ᱪᱤᱨᱟᱝ ᱡᱮᱞᱟ ᱫᱮᱣᱥᱨᱤ ᱮᱞ.ᱯᱤ. ᱥᱠᱩᱞ ᱠᱷᱚᱱ ᱛᱮᱦᱮᱧ ᱚᱞ ᱥᱟᱱᱛᱟᱲ ᱯᱟᱹᱴᱷᱩᱣᱟᱹ ᱜᱟᱶᱛᱟ ᱨᱮᱱ ᱟᱧᱪᱚᱞᱤᱠ ᱠᱩᱢᱩᱴ ᱦᱚᱛᱮᱛᱮ ᱢᱤᱫ ᱢᱟᱦᱟ ᱨᱮᱱᱟᱜ ᱥᱟᱭᱠᱮᱞ ᱨᱮᱞᱤ ᱠᱚ ᱛᱚᱨᱟᱣ ᱠᱮᱫᱟ᱾ ᱱᱚᱣᱟ ᱥᱟᱭᱠᱮᱞ ᱨᱮᱞᱤ ᱫᱚ ᱛᱟᱦᱮᱸ ᱠᱟᱱᱟ ᱱᱤᱛ ᱫᱷᱟᱹᱵᱤᱡ ᱛᱮ ᱟᱥᱟᱢ ᱨᱮᱱ ᱟᱹᱫᱤᱵᱟᱹᱥᱤ ᱠᱚ ᱟᱥᱟᱢ ᱥᱚᱨᱠᱟᱨ ᱴᱤ ᱴᱨᱟᱭᱤᱵ ᱢᱮᱱᱛᱮ ᱜᱮᱭ ᱞᱮᱠᱷᱟ ᱟᱹᱜᱩᱭᱮᱫ ᱠᱚᱣᱟ ᱟᱨ ᱚᱱᱟ ᱠᱷᱟᱹᱛᱤᱨ ᱜᱮ ᱜᱟᱶᱛᱟ ᱨᱮᱱ ᱥᱚᱦᱮᱫ ᱠᱚᱣᱟᱜ ᱢᱮᱱ ᱟᱠᱚᱣᱟᱜ ᱡᱟᱹᱛᱤ ᱡᱩᱲᱩ ᱢᱮᱱᱫᱚ ᱮᱥ.ᱴᱤ. ᱡᱩᱲᱩ ᱧᱟᱢ ᱵᱟᱵᱚᱫ ᱛᱮ ᱟᱠᱚᱣᱟᱜ ᱱᱚᱣᱟ ᱨᱮᱞᱤ ᱛᱟᱞᱟᱛᱮ ᱨᱟᱸᱜᱟᱣᱱᱟ ᱠᱚ ᱩᱫᱩᱜ ᱥᱚᱫᱚᱨ ᱠᱮᱫᱟ᱾ ᱵᱟᱲᱟᱭ ᱧᱟᱢ ᱟᱠᱟᱱᱟ ᱵᱟᱝᱢᱟ ᱚᱱᱠᱟ ᱜᱮ ᱠᱤᱪᱷᱤ ᱫᱤᱱ ᱢᱟᱲᱟᱝ ᱦᱚᱸ ᱟᱥᱟᱢ ᱥᱤᱨᱟᱹ ᱢᱚᱱᱛᱨᱤ ᱠᱮᱵᱤᱱᱮᱴ ᱫᱩᱯᱲᱩᱵ ᱨᱮᱦᱚᱸ ᱴᱤ ᱴᱨᱟᱭᱤᱵ ᱨᱮᱜᱮ ᱮᱥ.ᱴᱤ. ᱠᱚ ᱫᱚᱦᱚ ᱨᱮᱱᱟᱜ ᱠᱟᱛᱷᱟᱭ ᱞᱟᱹᱭ ᱟᱠᱟᱫᱟ ᱟᱨ ᱚᱱᱟᱛᱮ ᱟᱹᱫᱤᱢ ᱠᱚ ᱫᱤᱱ ᱜᱮ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚᱭᱮᱫᱟ᱾ ᱢᱤᱢᱤᱫ ᱯᱟᱹᱴᱷᱩᱣᱟᱹ ᱠᱩᱲᱤ ᱠᱚᱲᱟ ᱠᱚ ᱛᱮᱦᱮᱧᱟᱜ ᱚᱠᱟᱴᱟᱜ ᱥᱟᱭᱠᱮᱞ ᱨᱮᱞᱤ ᱨᱮ ᱦᱚᱲ ᱜᱚᱲᱚ ᱠᱚ ᱮᱢᱮᱫ᱾ ᱛᱮᱦᱮᱧ ᱱᱚᱰᱮ ᱜᱟᱯᱟᱞᱢᱟᱨᱟᱣ ᱫᱚ ᱱᱚᱣᱟ ᱜᱮ ᱦᱩᱭᱱᱟ ᱡᱮ ᱪᱟᱞᱟᱣᱮᱱ 15 ᱛᱟᱹᱨᱤᱠᱷ, 15 ᱢᱟᱨᱪ ᱨᱮ ᱚᱠᱟᱴᱟᱜ ᱟᱥᱟᱢ ᱥᱚᱨᱠᱟᱨᱟᱜ ᱠᱮᱵᱤᱱᱮᱴ ᱨᱮ ᱥᱟᱱᱛᱟᱞ ᱠᱚᱫᱚ ᱵᱚᱞᱮ ᱢᱤᱫ ᱪᱟ ᱡᱟᱹᱛ ᱥᱮ ᱪᱟ ᱡᱚᱱᱚᱜᱳᱥᱴᱤ ᱨᱮᱠᱚ ᱥᱤᱫᱷᱟᱱᱛᱚ ᱠᱮᱫ ᱠᱚᱣᱟ, ᱚᱸᱰᱮ ᱠᱚ ᱚᱱᱛᱚᱨᱵᱷᱩᱠᱛᱚ ᱠᱮᱫ ᱠᱚᱣᱟ᱾ ᱛᱚ ᱚᱱᱟ ᱠᱟᱛᱷᱟ ᱟᱸᱡᱚᱢ ᱠᱟᱛᱮ ᱟᱥᱟᱢ ᱫᱤᱥᱚᱢ ᱨᱮᱱ ᱥᱟᱱᱛᱟᱞ ᱠᱚ ᱠᱚ ᱡᱟᱜᱽᱣᱟᱨ ᱮᱱᱟ ᱥᱮ ᱩᱱᱤ ᱵᱤᱨᱳᱫᱷ ᱨᱮ ᱥᱮ ᱚᱱᱟ ᱵᱤᱨᱳᱫᱷ ᱨᱮ ᱛᱤᱸᱜᱩ ᱫᱟᱨᱟᱢ ᱞᱟᱹᱜᱤᱫ ᱠᱚ ᱩᱰᱩᱠ ᱦᱮᱡ ᱮᱱᱟ᱾ ᱱᱚᱣᱟ ᱠᱚ ᱠᱟᱛᱷᱟ ᱟᱸᱡᱚᱢ ᱠᱟᱛᱮ ᱛᱤᱱᱟᱹᱜ ᱫᱚ ᱥᱟᱱᱛᱟᱞ ᱡᱟᱹᱛ ᱦᱮᱱᱟᱜ ᱠᱚ, ᱩᱱᱠᱩᱣᱟᱜ ᱢᱚᱱ ᱨᱮ ᱥᱮᱸᱜᱮᱞ ᱡᱩᱞ ᱮᱱᱟ᱾ ᱛᱚ ᱚᱱᱟ ᱤᱭᱟᱹᱛᱮ ᱛᱮᱦᱮᱧ ᱥᱟᱱᱛᱟᱞ ᱠᱚᱫᱚ ᱥᱟᱱᱛᱟᱞ ᱞᱮᱠᱟ ᱛᱮᱜᱮ ᱟᱠᱚᱣᱟᱜ ᱠᱟᱥᱴ ᱥᱟᱨᱴᱤᱯᱷᱤᱠᱮᱴ ᱥᱮ ᱯᱨᱚᱢᱟᱱ ᱯᱚᱛᱨᱚ ᱡᱟᱹᱨᱩᱲ ᱠᱚ ᱠᱟᱱᱟ᱾ ᱟᱥᱟᱢ ᱨᱮ ᱮᱠᱮᱱ ᱱᱤᱛ ᱨᱮᱱᱟᱜ ᱠᱟᱛᱷᱟ ᱵᱟᱝ ᱠᱟᱱᱟ, 1200 ᱠᱷᱨᱤᱥᱴᱟᱵᱫᱤ ᱞᱟᱦᱟ ᱠᱷᱚᱱ ᱢᱤᱫ ᱟᱥᱟᱢ ᱨᱮ ᱥᱟᱱᱛᱟᱞ ᱠᱚ ᱜᱤᱨᱟᱹᱵᱟᱹᱥᱤ ᱢᱮᱱᱟᱜ ᱠᱚᱣᱟ ᱥᱮ ᱩᱱ ᱠᱷᱚᱱ ᱢᱮᱱᱟᱜ ᱠᱚᱣᱟ᱾ ᱟᱨ ᱱᱤᱛ ᱟᱥᱟᱢ ᱥᱚᱨᱠᱟᱨ ᱫᱚ ᱪᱮᱫ ᱞᱮᱠᱟᱛᱮ ᱪᱟ ᱡᱚᱱᱚᱜᱳᱥᱴᱤ ᱨᱮ ᱥᱟᱱᱛᱟᱞ ᱠᱚ ᱢᱮᱥᱟᱞᱮᱫ ᱠᱚᱣᱟ? ᱛᱚ ᱱᱚᱣᱟ ᱜᱮ ᱟᱥᱟᱢ ᱥᱚᱨᱠᱟᱨ ᱟᱞᱮ ᱦᱩᱠᱤᱭᱟᱹᱱᱤ ᱮᱢᱟᱭ ᱠᱟᱱᱟ, ᱟᱹᱰᱤ ᱩᱥᱟᱹᱨᱟ ᱱᱚᱣᱟ ᱵᱤᱞ ᱠᱚ ᱵᱟᱹᱛᱤᱞᱟ᱾ ᱡᱩᱫᱤ ᱵᱟᱭ ᱵᱟᱹᱛᱤᱞᱟ, ᱯᱚᱨᱚᱵᱚᱨᱛᱤ ᱫᱤᱱ ᱨᱮ ᱟᱞᱮ ᱟᱭᱢᱟ ᱞᱮᱠᱟᱱᱟᱜ ᱠᱟᱨᱡᱚ ᱯᱚᱱᱛᱷᱟ ᱞᱮ ᱦᱟᱛᱟᱣᱟ᱾ ᱚᱱᱟ ᱠᱟᱨᱡᱚ ᱯᱚᱱᱛᱷᱟ ᱤᱭᱟᱹᱨᱮ 31 ᱢᱮ, ᱚᱠᱟᱴᱟᱜ ᱫᱚ 31 ᱢᱮ ᱦᱤᱡᱩᱜ ᱠᱟᱱ, ᱩᱱᱨᱮ ᱟᱞᱮ ᱱᱚᱣᱟ ᱵᱤᱨᱳᱫᱷ ᱨᱮ ᱟᱞᱮᱭᱟᱜ ᱟᱭᱰᱮᱱᱴᱤᱴᱤ, ᱟᱞᱮᱭᱟᱜ ᱥᱟᱱᱛᱟᱞ ᱠᱚᱣᱟᱜ ᱢᱤᱫᱴᱟᱝ ᱩᱱᱩᱯᱩᱨᱩᱢ ᱞᱟᱹᱜᱤᱫ ᱛᱮ ᱥᱩᱱᱫᱚᱨᱜᱟᱸᱣ ᱠᱷᱚᱱ ᱰᱤᱥᱤ ᱚᱯᱷᱤᱥ ᱫᱷᱟᱹᱵᱤᱡ ᱛᱟᱲᱟᱢ ᱛᱮ ᱪᱟᱞᱟᱜ ᱨᱮᱱᱟᱜ ᱠᱩᱨᱩᱢᱩᱴᱩ ᱞᱮ ᱴᱷᱤᱠ ᱠᱟᱜᱼᱟ, ᱥᱮ ᱫᱤᱱ ᱫᱟᱨᱡᱚ ᱴᱷᱤᱠ ᱠᱟᱱᱟ᱾ ᱛᱚ ᱮᱱ ᱨᱮᱦᱚᱸ ᱡᱩᱫᱤ ᱟᱥᱟᱢ ᱥᱚᱨᱠᱟᱨ ᱡᱩᱫᱤ ᱵᱟᱭ ᱢᱟᱱᱟᱣ ᱠᱷᱟᱡ, ᱡᱩᱫᱤ ᱵᱟᱭ ᱩᱨᱩᱢᱮᱫ ᱠᱚ ᱠᱷᱟᱡ ᱡᱟᱹᱛ ᱟᱥᱟᱢ ᱨᱮᱱ, ᱛᱚ ᱱᱚᱣᱟ ᱠᱷᱚᱱ ᱯᱚᱨᱚᱵᱚᱨᱛᱤ ᱟᱹᱱᱜᱚᱛ ᱵᱷᱟᱵᱮ ᱟᱞᱮ ᱯᱚᱫᱚᱠᱷᱮᱯ ᱞᱮ ᱦᱟᱛᱟᱣᱟ᱾ ᱳᱭᱮᱥᱴ ᱵᱮᱝᱜᱚᱞ ᱯᱚᱱᱚᱛ ᱜᱳᱯᱤᱵᱚᱞᱞᱚᱵᱷᱯᱩᱨ 1 ᱱᱚᱢᱵᱚᱨ ᱵᱚᱱᱚᱛ ᱨᱮᱱᱟᱜ ᱫᱷᱟᱱᱥᱳᱞᱮ ᱟᱹᱫᱤᱵᱟᱹᱥᱤ ᱦᱟᱭ ᱥᱠᱩᱞ ᱨᱮ ᱳᱭᱮᱥᱴ ᱵᱮᱝᱜᱚᱞ ᱜᱚᱵᱷᱢᱮᱱᱴ ᱦᱚᱛᱮᱛᱮ ᱫᱩᱣᱟᱨᱮ ᱥᱚᱨᱠᱟᱨ ᱠᱟᱹᱢᱤ ᱦᱚᱨᱟ ᱮᱛᱚᱦᱚᱵ ᱟᱠᱟᱱᱟ᱾ ᱢᱮᱱᱠᱷᱟᱱ ᱚᱱᱟ ᱴᱷᱟᱶ ᱨᱮ ᱟᱹᱰᱤ ᱟᱭᱢᱟ ᱚ-ᱟᱹᱫᱤᱵᱟᱹᱥᱤ ᱦᱚᱲ ᱜᱮ ᱯᱷᱮᱠ ST certificate ᱠᱚ ᱵᱮᱱᱟᱣ ᱮᱫᱟ᱾ ᱟᱨ ᱚᱱᱟ ᱠᱷᱟᱹᱛᱤᱨ ᱜᱮ ᱱᱚᱣᱟ ᱡᱟᱛᱮ ᱡᱟᱸᱜᱮ ᱫᱟᱨᱟᱢ ᱜᱟᱱᱚᱜ ᱢᱟ ᱥᱮ ᱨᱩᱠᱟᱹᱣ ᱫᱟᱨᱟᱢ ᱜᱟᱱᱚᱜ ᱢᱟ, ᱚᱱᱟ ᱠᱷᱟᱹᱛᱤᱨ ᱛᱮ ᱟᱹᱫᱤᱵᱟᱹᱥᱤ ᱠᱚ ᱪᱷᱩᱴᱟᱹᱣ ᱢᱮᱱᱟᱜ ᱠᱚᱣᱟ᱾ ᱟᱨ ᱚᱱᱟ ᱠᱷᱟᱹᱛᱤᱨ ᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚᱦᱚᱸ ᱥᱮᱞᱮᱫ ᱢᱮᱱᱟᱜ ᱟᱠᱟᱫ ᱠᱚᱣᱟ ᱱᱚᱣᱟ ᱠᱟᱹᱢᱤ ᱦᱚᱨᱟ ᱨᱮ, ᱡᱟᱛᱮ ᱚ-ᱟᱹᱫᱤᱵᱟᱹᱥᱤ ᱠᱚ ᱯᱷᱮᱠ ST certificate ᱟᱞᱚ ᱠᱚ ᱵᱮᱱᱟᱣ ᱫᱟᱲᱮᱭᱟᱜ ᱢᱟ᱾ ᱛᱮᱦᱮᱧ ᱠᱤᱱᱫᱩᱜᱟᱲᱤ 7 ᱱᱚᱢᱵᱚᱨ ᱚᱧᱪᱚᱞ ᱨᱮᱱᱟᱜ ᱫᱷᱟᱱᱥᱳᱞ ᱟᱹᱫᱤᱵᱟᱹᱥᱤ ᱦᱟᱭ ᱥᱠᱩᱞ ᱨᱮ ᱯᱚᱥᱪᱤᱢ ᱵᱚᱝᱜᱚ ᱥᱚᱨᱠᱟᱨᱟᱜ ᱫᱩᱣᱟᱨᱮ ᱥᱚᱨᱠᱟᱨ ᱯᱨᱚᱠᱚᱞᱯᱚ ᱠᱮᱢᱯ ᱦᱩᱭᱩᱜ ᱠᱟᱱᱟ᱾ ᱦᱮᱡ ᱠᱟᱛᱮ ᱧᱮᱞᱮᱫ ᱠᱚᱣᱟ ᱥᱚᱨᱠᱟᱨᱤ ᱟᱹᱢᱟᱹᱞᱤᱭᱟᱹ ᱥᱟᱱᱛᱟᱲ ᱨᱚᱲ ᱵᱟᱝ ᱠᱚ ᱵᱩᱡᱷᱟᱹᱣ ᱮᱫᱟ᱾ ᱩᱱ ᱚᱠᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱞᱟᱜᱟᱹᱴᱤᱭᱟᱹ ᱢᱩᱞᱩᱠ ᱜᱚᱰᱮᱛ ᱱᱤᱨᱚᱧᱡᱚᱱ ᱦᱟᱸᱥᱫᱟ ᱥᱟᱞᱟᱜ ᱧᱟᱯᱟᱢ ᱠᱟᱛᱮ ᱠᱨᱤᱥᱚᱠ ᱵᱚᱱᱫᱷᱩ ᱯᱷᱨᱚᱢ ᱨᱟᱠᱟᱵ, ᱚᱱᱟ ᱥᱟᱶᱛᱮ ᱯᱮᱨᱮᱡ ᱡᱚᱢᱟ ᱱᱟᱯᱟᱭ ᱛᱮ ᱦᱩᱭ ᱥᱟᱹᱛ ᱮᱱᱟ᱾ ᱚᱱᱟᱛᱮ ᱯᱟᱨᱜᱟᱱᱟ ᱢᱚᱦᱚᱞ ᱠᱟᱹᱢᱤᱭᱟᱹ ᱠᱚᱴᱷᱮᱱ ᱥᱟᱭ ᱥᱟᱭ ᱥᱟᱨᱦᱟᱣ᱾ ᱜᱳᱯᱤᱵᱚᱞᱞᱚᱵᱷᱯᱩᱨ 1 ᱱᱚᱢᱵᱚᱨ ᱵᱞᱚᱠ, ᱡᱷᱟᱲᱜᱨᱟᱢ ᱡᱮᱞᱟ, ᱠᱤᱱᱫᱩᱜᱟᱲᱤ 7 ᱱᱚᱢᱵᱚᱨ ᱚᱧᱪᱚᱞ ᱨᱮ ᱯᱚᱥᱪᱤᱢ ᱵᱟᱝᱞᱟ ᱥᱚᱨᱠᱟᱨᱟᱜ ᱡᱟᱦᱟᱸ ᱫᱩᱣᱟᱨᱮ ᱥᱚᱨᱠᱟᱨ ᱯᱨᱚᱠᱚᱞᱯᱚ ᱪᱟᱞᱟᱜ ᱠᱟᱱᱟ, ᱛᱮᱦᱮᱧ ᱱᱚᱰᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱞᱟᱠᱟᱹᱴᱤᱭᱟᱹ ᱢᱩᱞᱩᱠ ᱯᱟᱦᱴᱟ ᱠᱷᱚᱱ ᱤᱧ ᱜᱚᱰᱮᱛ ᱱᱤᱨᱚᱧᱡᱚᱱ ᱦᱟᱸᱥᱫᱟᱧ ᱥᱮᱴᱮᱨ ᱢᱤᱱᱟᱹᱧᱟ, ᱥᱟᱶᱛᱮ ᱟᱞᱮᱭᱟᱜ ᱢᱩᱞᱩᱠ ᱠᱩᱢᱩᱴ ᱥᱮᱴᱮᱨ ᱢᱮᱱᱟᱜ ᱞᱮᱭᱟ᱾ ᱟᱨ ᱛᱮᱦᱮᱧ ᱱᱚᱣᱟ ᱫᱩᱣᱟᱨᱮ ᱯᱨᱚᱠᱚᱞᱯᱚ ᱨᱮ ᱟᱵᱚᱨᱤᱱ ᱦᱚᱲ ᱦᱚᱯᱚᱱ ᱠᱚ ᱥᱟᱱᱟᱢ ᱞᱮᱠᱟᱱ ᱥᱩᱵᱤᱫᱷᱟ ᱠᱚ ᱧᱟᱢ ᱢᱟ, ᱱᱚᱣᱟ ᱜᱚᱲᱚ ᱜᱚᱯᱚᱲᱚ ᱞᱟᱹᱜᱤᱫ ᱜᱮ ᱛᱮᱦᱮᱧ ᱱᱚᱰᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱥᱮᱴᱮᱨ ᱢᱮᱱᱟᱜ ᱞᱮᱭᱟ᱾ ᱟᱨ ᱱᱩᱠᱩ ᱠᱚᱞᱮ ᱜᱚᱲᱚ ᱜᱚᱯᱚᱲᱚ ᱟᱠᱚ ᱠᱟᱱᱟ, ᱡᱟᱛᱮ ᱟᱵᱚᱨᱤᱱ ᱦᱚᱲ ᱠᱚ ᱱᱚᱣᱟ ᱥᱚᱨᱠᱟᱨᱟᱜ ᱯᱨᱚᱠᱚᱞᱯᱚ ᱠᱷᱚᱱ ᱟᱞᱚ ᱠᱚ ᱮᱨᱮᱲ ᱯᱟᱨᱚᱢᱚᱜ ᱢᱟ᱾ ᱱᱚᱣᱟ ᱫᱤᱥᱟᱹ ᱠᱟᱛᱮᱫ ᱜᱮ ᱛᱮᱦᱮᱧ ᱱᱚᱰᱮ ᱯᱟᱨᱜᱟᱱᱟ ᱢᱚᱦᱚᱞ ᱫᱚ ᱥᱮᱛᱟᱜ ᱠᱷᱚᱱ ᱜᱚᱲᱚ ᱢᱮᱱᱟᱭᱟᱭ ᱟᱨ ᱜᱚᱲᱚ ᱛᱟᱦᱮᱱ ᱜᱮᱭᱟᱭ᱾ ᱟᱨ ᱪᱮᱫᱟᱜ ᱥᱮ ᱟᱵᱚᱨᱤᱱ ᱦᱚᱲ ᱦᱚᱯᱚᱱ ᱫᱚ ᱵᱟᱝᱞᱟ ᱠᱟᱛᱮ ᱵᱮᱥ ᱴᱷᱤᱠ ᱵᱟᱠᱚ ᱨᱚᱲ ᱫᱟᱲᱮᱭᱟᱜ ᱠᱷᱟᱹᱛᱤᱨ ᱜᱮ ᱛᱮᱦᱮᱧ ᱱᱩᱠᱩ ᱚᱱᱟ ᱯᱨᱚᱠᱚᱞᱯᱚ ᱥᱚᱢᱵᱚᱱᱫᱷᱮ ᱛᱮ ᱞᱟᱹᱭ ᱵᱩᱡᱷᱟᱹᱣ ᱞᱟᱹᱜᱤᱫ ᱛᱮᱜᱮ ᱯᱟᱨᱜᱟᱱᱟ ᱢᱚᱦᱚᱞ ᱫᱚ ᱪᱷᱩᱴᱟᱹᱣ ᱢᱮᱱᱟᱭᱟᱭ᱾ ᱢᱟ ᱮᱱᱠᱷᱟᱱ ᱥᱟᱱᱟᱢ ᱦᱚᱲ ᱠᱚᱜᱮ ᱡᱚᱦᱟᱨ᱾ ᱤᱧ ᱵᱮᱞᱟᱠᱟᱹᱴᱷᱤᱭᱟᱹ ᱢᱩᱞᱩᱠ ᱜᱚᱰᱮᱛ ᱱᱤᱨᱚᱧᱡᱚᱱ ᱦᱟᱸᱥᱫᱟ᱾ ᱳᱭᱮᱥᱴ ᱵᱮᱝᱜᱚᱞ ᱯᱚᱱᱚᱛ ᱜᱳᱯᱤᱵᱚᱞᱞᱚᱵᱷᱯᱩᱨ 2 ᱱᱚᱢᱵᱚᱨ ᱨᱮᱱᱟᱜ ᱥᱟᱱᱛᱟᱲ ᱠᱚᱣᱟᱜ ᱡᱟᱦᱮᱨ ᱛᱷᱟᱱ ᱚ-ᱟᱹᱫᱤᱵᱟᱹᱥᱤ ᱦᱚᱲ ᱠᱚ ᱫᱚᱠᱷᱚᱞ ᱨᱮᱱᱟᱜ ᱠᱚ ᱨᱤᱠᱟᱹ ᱞᱮᱫᱟ᱾ ᱟᱨ ᱚᱱᱟ ᱠᱷᱟᱹᱛᱤᱨ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱚᱱᱟ ᱡᱟᱦᱮᱨ ᱛᱷᱟᱱ ᱨᱩᱠᱷᱤᱭᱟᱹ ᱞᱟᱹᱜᱤᱫ ᱛᱮ ᱛᱮᱦᱮᱧ ᱜᱚᱱᱚᱴᱷᱚᱱ ᱨᱮᱱ ᱥᱚᱦᱮᱫ ᱠᱚ ᱟᱛᱮ ᱵᱤᱰᱤᱳ ᱟᱨ ᱟᱭᱥᱤ ᱥᱟᱞᱟᱜ ᱠᱚ ᱧᱟᱯᱟᱢ ᱮᱱᱟ᱾ ᱜᱚᱱᱚᱴᱷᱚᱱ ᱨᱮᱱ ᱟᱹᱜᱩᱣᱟᱱ ᱠᱚᱣᱟᱜ ᱞᱟᱹᱭ, ᱟᱹᱫᱤᱢ ᱠᱚᱣᱟᱜ ᱵᱚᱸᱜᱟ ᱛᱷᱟᱱ ᱨᱮ ᱚ-ᱟᱹᱫᱤᱵᱟᱹᱥᱤ ᱦᱚᱲ ᱠᱚ ᱫᱚᱠᱷᱚᱞ ᱨᱮᱱᱟᱜ ᱠᱚ ᱠᱩᱨᱩᱢᱩᱴᱩ ᱞᱮᱠᱷᱟᱱ ᱩᱱᱠᱩ ᱵᱤᱨᱩᱫᱽ ᱨᱮ ᱢᱟᱨᱟᱝ ᱟᱱᱫᱳᱞᱚᱱ ᱠᱚ ᱥᱟᱯᱲᱟᱣᱟ᱾ ᱟᱫᱚ ᱱᱚᱰᱮ ᱦᱟᱸᱜ ᱟᱹᱰᱤ ᱠᱷᱟᱴᱚ ᱢᱟᱪᱷᱟ ᱛᱤᱧ ᱞᱟᱹᱭᱟ ᱡᱮ ᱛᱮᱦᱮᱧ ᱡᱟᱦᱟᱸ ᱚᱸᱰᱮᱱᱟᱜ ᱜᱟᱯᱟᱞᱢᱟᱨᱟᱣ ᱦᱩᱭᱮᱱᱟ, ᱚᱱᱟ ᱫᱚ ᱱᱚᱝᱠᱟ ᱦᱩᱭᱮᱱᱟ, ᱫᱤᱠᱩ ᱡᱟᱦᱟᱸ ᱠᱚ ᱠᱷᱚᱡᱚᱜᱚᱜ ᱠᱟᱱ ᱛᱟᱦᱮᱸᱫ ᱪᱷᱟᱹᱛᱤᱠ ᱠᱚ, ᱟᱫᱚ ᱚᱱᱟ ᱞᱮᱠᱟ ᱛᱮᱫᱚ ᱮᱢ ᱥᱚᱢᱵᱷᱚᱵ ᱵᱟᱝ ᱦᱩᱭᱩᱜ ᱠᱟᱱᱛᱮ ᱟᱵᱚ ᱜᱩᱲᱢᱟᱹ ᱟᱹᱛᱩ ᱢᱟᱹᱡᱷᱤ ᱵᱟᱵᱟ ᱥᱮ ᱵᱷᱚᱞ ᱵᱷᱟᱹᱭ ᱠᱚ ᱵᱟᱝᱟ ᱜᱮᱠᱚ ᱞᱟᱹᱭ ᱠᱟᱜᱼᱟ ᱡᱮ ᱚᱱᱠᱟ ᱞᱮᱠᱟ ᱛᱮᱫᱚ ᱵᱟᱝ ᱜᱟᱱᱚᱜᱚᱜᱼᱟ᱾ ᱮᱱᱠᱷᱟᱱ ᱚᱱᱠᱟ ᱞᱮᱠᱟᱛᱮ ᱡᱚᱠᱷᱚᱱ ᱵᱟᱝ ᱜᱟᱱᱚᱜᱚᱜᱼᱟ, ᱟᱫᱚ ᱱᱚᱰᱮ ᱵᱤᱰᱤᱳ ᱥᱟᱦᱮᱵᱽ, ᱯᱨᱚᱥᱟᱥᱚᱱ ᱦᱚᱸ ᱟᱠᱚ ᱦᱚᱸ ᱡᱟᱦᱟᱸ ᱞᱮᱠᱟᱱᱟᱜ ᱮᱴᱟᱜ ᱦᱚᱨ ᱰᱟᱦᱟᱨ ᱵᱟᱠᱚ ᱯᱟᱸᱡᱟ ᱧᱟᱢ ᱞᱮᱜᱼᱟ᱾ ᱢᱮᱱᱠᱷᱟᱱ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱᱟᱜ ᱫᱚ ᱩᱱᱠᱩ ᱢᱤᱫᱴᱟᱝ ᱠᱟᱛᱷᱟ ᱞᱟᱹᱭ ᱦᱩᱭ ᱞᱮᱱ ᱛᱟᱦᱮᱸᱜᱼᱟ ᱡᱮ ᱡᱟᱦᱮᱨ ᱛᱷᱟᱱ ᱨᱮᱱᱟᱜ ᱫᱚᱠᱠᱷᱤᱱ ᱱᱟᱠᱷᱟ ᱡᱟᱦᱟᱸ ᱦᱩᱰᱤᱧ ᱦᱚᱨ ᱢᱮᱱᱟᱜ ᱟᱠᱟᱫ, ᱟᱠᱚ ᱫᱚ ᱚᱱᱟ ᱜᱮᱠᱚ ᱵᱮᱵᱷᱟᱨ ᱫᱟᱲᱮ ᱠᱮᱭᱟ, ᱢᱮᱱᱠᱷᱟᱱ ᱩᱱᱠᱩ ᱚᱱᱟ ᱵᱟᱝ ᱠᱚ ᱵᱮᱵᱷᱟᱨᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱚᱱᱟ ᱨᱮᱜᱮ ᱟᱠᱚᱴ ᱫᱚ ᱛᱟᱦᱮᱸᱭᱮᱱᱟ᱾ ᱟᱨ ᱜᱟᱞᱢᱟᱨᱟᱣ ᱫᱚ ᱦᱟᱸᱜ ᱟᱫᱚ ᱟᱯᱟᱛᱚᱛᱚ ᱵᱟᱝ ᱜᱚᱴᱟ ᱞᱮᱱᱟ᱾ ᱵᱤᱰᱤᱳ ᱥᱟᱦᱮᱵᱽ ᱱᱤᱛᱚᱜ ᱟᱡ ᱚᱱᱟ ᱡᱮᱞᱟᱛᱮ ᱵᱷᱮᱡᱟᱭᱟ, ᱡᱮᱞᱟᱛᱮ ᱵᱷᱮᱡᱟ ᱠᱟᱛᱮᱫ ᱡᱮᱞᱟ ᱛᱷᱚᱠ ᱨᱮᱱ ᱡᱟᱦᱟᱸ ᱰᱤᱮᱢ ᱴᱷᱮᱱ ᱦᱟᱸᱜ ᱵᱷᱮᱡᱟᱭᱟ᱾ ᱟᱫᱚ ᱰᱤᱮᱢ ᱦᱟᱸᱜ ᱱᱚᱣᱟ ᱦᱚᱭᱛᱚ ᱢᱤᱢᱟᱝᱥᱟ ᱨᱮᱱᱟᱜ ᱮ ᱟᱥᱟᱢ ᱯᱚᱱᱚᱛ ᱪᱤᱨᱟᱝ ᱦᱚᱱᱚᱛ ᱨᱩᱱᱤᱠᱷᱟᱛᱟ ᱯᱤᱮᱥ ᱞᱟᱛᱟᱨ ᱜᱚᱱᱮᱥᱯᱩᱨ ᱟᱹᱛᱩ ᱨᱮ ᱦᱟᱹᱛᱤᱭᱟᱜ ᱩᱛᱯᱟᱛ ᱠᱟᱹᱢᱤᱛᱮ ᱢᱤᱫᱴᱟᱝ ᱜᱷᱟᱨᱚᱸᱡᱽ ᱨᱮᱱᱟᱜ ᱚᱲᱟᱜ ᱠᱚ ᱨᱟᱹᱯᱩᱫ ᱟᱠᱟᱫᱟ, ᱡᱟᱦᱟᱸ ᱠᱷᱟᱹᱛᱤᱨ ᱩᱱᱠᱩᱣᱟᱜ ᱱᱤᱛᱚᱜ ᱛᱟᱦᱮᱱ ᱨᱮᱱᱟᱜ ᱱᱟᱯᱟᱭ ᱴᱷᱟᱶ ᱦᱚᱸ ᱵᱟᱹᱱᱩᱜᱼᱟ᱾ ᱟᱨ ᱚᱱᱟ ᱜᱷᱟᱨᱚᱸᱡᱽ ᱨᱮᱱ ᱦᱚᱲ ᱠᱚ ᱱᱤᱛᱚᱜ ᱟᱹᱰᱤ ᱢᱩᱦᱤᱢ ᱨᱮ ᱢᱮᱱᱟᱜ ᱠᱚᱣᱟ᱾ ᱵᱟᱲᱟᱭ ᱡᱚᱝ ᱠᱟᱛᱷᱟ ᱠᱟᱱᱟ ᱵᱟᱝᱢᱟ ᱱᱤᱛ ᱫᱷᱟᱹᱵᱤᱡ ᱛᱮ ᱩᱱᱠᱩ ᱜᱷᱟᱨᱚᱸᱡᱽ ᱨᱮᱱ ᱦᱚᱲ ᱠᱚ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱟᱨ ᱱᱚᱣᱟ ᱚᱲᱟᱜ ᱪᱤᱠᱟᱹᱛᱮ ᱵᱟᱹᱲᱤᱡ ᱠᱟᱱᱟ? ᱱᱚᱣᱟ ᱚᱲᱟᱜ ᱫᱚ ᱵᱟᱹᱲᱤᱡ ᱠᱟᱱᱟ, ᱛᱮᱦᱮᱧ ᱧᱤᱫᱟᱹ 8ᱴᱟ ᱡᱚᱠᱷᱟᱡ ᱦᱟᱹᱛᱤ ᱦᱮᱡ ᱞᱮᱱᱟ᱾ ᱪᱮᱫ ᱠᱚᱭ ᱵᱟᱹᱲᱤᱡ ᱠᱮᱫᱟ? ᱵᱟᱹᱲᱤᱡ ᱠᱮᱫᱟᱭ ᱟᱭᱢᱟ ᱨᱚᱠᱚᱢ, ᱚᱲᱟᱜ ᱠᱚ ᱪᱟᱞ ᱮᱱᱟ, ᱚᱨ ᱠᱮᱫᱟᱭ ᱵᱷᱤᱛ, ᱟᱨᱦᱚᱸ ᱛᱷᱟᱹᱨᱤ ᱵᱟᱹᱴᱤ ᱠᱚᱭ ᱞᱮᱵᱮᱫ ᱠᱚᱲᱪᱚᱫ ᱠᱮᱫᱟᱭ, ᱫᱟᱠᱟ ᱠᱚ ᱦᱚᱸᱭ ᱦᱤᱨᱤᱡ ᱯᱟᱹᱥᱤᱨ ᱠᱮᱫᱟᱭ᱾ ᱦᱮᱸ, ᱡᱚᱢᱟᱜ ᱦᱚᱸᱭ ᱡᱚᱢ ᱠᱮᱫᱟᱭ ᱫᱟᱠᱟ ᱠᱚ᱾ ᱚᱱᱟ ᱵᱷᱤᱛ ᱫᱚ ᱵᱟᱱᱟᱨ ᱱᱟᱠᱷᱟᱭ ᱵᱟᱹᱲᱤᱡ ᱠᱮᱫᱟᱭ᱾ ᱱᱤᱛᱚᱜ ᱠᱷᱩᱱᱴᱤ ᱦᱚᱸ ᱦᱟᱱᱟ ᱱᱟᱠᱷᱟ ᱦᱚᱸᱭ ᱵᱟᱹᱲᱤᱡ ᱠᱮᱫᱟ, ᱱᱚᱣᱟ ᱱᱟᱠᱷᱟ ᱦᱚᱸ᱾ ᱱᱤᱛᱚᱜ ᱠᱷᱩᱱᱴᱤ ᱟᱞᱮ ᱦᱚᱸ ᱚᱲᱟᱜ ᱪᱤᱠᱟ ᱛᱮᱞᱮ ᱵᱮᱱᱟᱣᱟ? ᱱᱤᱛᱚᱜ ᱵᱤᱨ ᱛᱮᱦᱚᱸ ᱵᱟᱠᱚ ᱵᱚᱞᱚ ᱦᱚᱪᱚᱜ ᱠᱟᱱᱟ ᱯᱷᱚᱨᱮᱥᱴ ᱟᱹᱜᱩᱭ ᱞᱟᱹᱜᱤᱫ᱾ ᱟᱞᱮ ᱚᱲᱟᱜ ᱫᱚ ᱦᱟᱹᱛᱤ ᱵᱟᱹᱲᱤᱡ ᱠᱟᱜ ᱛᱟᱞᱮᱭᱟ᱾ ᱱᱚᱜᱼᱚᱭ ᱫᱟᱜ ᱫᱤᱱ ᱨᱮ ᱨᱮᱸᱜᱮᱡ ᱦᱟᱨᱚᱱ ᱠᱚᱥᱴᱚ, ᱡᱚᱢ ᱧᱩ ᱠᱚ ᱚᱠᱩᱞᱟᱹᱱ, ᱟᱨ ᱚᱱᱟᱨᱮ ᱱᱚᱜᱼᱚᱭ ᱚᱲᱟᱜ ᱫᱩᱣᱟᱹᱨ ᱠᱚ ᱨᱟᱹᱯᱩᱫ ᱠᱮᱫ ᱛᱟᱞᱮᱭᱟ᱾ ᱟᱭᱢᱟ ᱟᱭᱢᱟ ᱛᱮ ᱛᱮᱦᱮᱧ ᱟᱞᱮ ᱞᱮ ᱠᱚᱥᱴᱚ ᱛᱷᱟᱠᱟᱣ ᱜᱮᱭᱟ᱾ ᱚᱲᱟᱜ ᱠᱚᱦᱚᱸ ᱱᱚᱜᱼᱚᱭ ᱵᱟᱹᱱᱩᱜ ᱛᱟᱞᱮᱭᱟ, ᱢᱤᱫᱴᱮᱡ ᱜᱮᱛᱟᱞᱮ ᱚᱲᱟᱜ, ᱨᱟᱹᱯᱩᱫ ᱠᱮᱫ ᱛᱟᱞᱮᱭᱟᱭ᱾ ᱟᱨ ᱫᱟᱠᱟ ᱠᱚᱭ ᱡᱚᱢ ᱠᱮᱫ ᱛᱟᱞᱮᱭᱟ, ᱛᱷᱟᱹᱨᱤ ᱵᱟᱹᱴᱤ ᱠᱚᱭ ᱨᱟᱹᱯᱩᱫ ᱠᱮᱫ ᱛᱟᱞᱮᱭᱟ᱾ ᱯᱷᱚᱨᱮᱥᱴ ᱫᱚ ᱵᱟᱞᱮ ᱞᱟᱹᱭ ᱠᱟᱜ ᱠᱚᱣᱟ, ᱚᱱᱟᱛᱮ ᱟᱹᱰᱤ ᱦᱟᱨᱚᱱ ᱦᱮᱱᱟᱜ ᱞᱮᱭᱟ᱾ ᱯᱷᱚᱨᱮᱥᱴ ᱨᱮ, ᱮᱱᱛᱮ ᱯᱷᱚᱨᱮᱥᱴ ᱨᱮ ᱢᱮᱱᱟᱜ ᱞᱮᱛᱮ ᱠᱚ ᱢᱮᱛᱟ, ᱦᱚᱲ ᱫᱚᱠᱚ ᱢᱮᱱᱟ ᱵᱚᱞᱮ ᱯᱷᱚᱨᱮᱥᱴ ᱨᱮᱭᱟᱜ ᱟᱥᱟ ᱨᱮ ᱢᱮᱱᱟᱜ ᱯᱮᱛᱮ ᱴᱟᱠᱟ ᱯᱚᱭᱥᱟ ᱮᱱᱛᱮ ᱪᱮᱫ ᱠᱚᱪᱚᱝ ᱵᱟᱠᱚ ᱜᱚᱲᱚ ᱟᱞᱮ ᱠᱟᱱᱟ᱾ ᱟᱫᱚ ᱟᱞᱮ ᱫᱚ ᱯᱷᱚᱨᱮᱥᱴ ᱨᱮᱱ ᱦᱚᱲ ᱫᱚᱞᱮ ᱵᱟᱝ ᱠᱟᱱᱟ, ᱢᱮᱱᱠᱷᱟᱱ ᱤᱱᱟᱹᱜ ᱵᱚᱪᱷᱚᱨ ᱞᱮ ᱦᱩᱭᱱᱟ ᱱᱚᱣᱟ ᱥᱚᱲᱚᱠ ᱟᱲᱮ ᱟᱲᱮ ᱛᱮ ᱦᱮᱱᱟᱜ ᱞᱮᱭᱟ᱾ ᱟᱨ ᱮᱱᱛᱮ ᱵᱤᱨ ᱡᱚᱝᱜᱽᱞᱤ ᱨᱮᱫᱚ ᱵᱟᱹᱱᱩᱜ ᱞᱮᱭᱟ, ᱟᱞᱮ ᱫᱚ ᱴᱚᱞᱟ ᱨᱮᱜᱮ ᱢᱮᱱᱟᱜ ᱞᱮᱭᱟ᱾ ᱟᱨ ᱱᱚᱜᱼᱚᱭ ᱯᱷᱚᱨᱮᱥᱴ ᱦᱟᱥᱟ ᱢᱮᱱᱛᱮ ᱯᱷᱚᱨᱮᱥᱴ ᱠᱚ ᱵᱤᱠᱟᱹᱣᱮᱫ ᱞᱮᱭᱟ᱾ ᱟᱞᱮ ᱫᱚ ᱚᱱᱟ ᱤᱭᱟᱹᱛᱮ ᱱᱚᱜᱼᱚᱭ ᱛᱮᱦᱮᱧ ᱴᱟᱠᱟ ᱯᱚᱭᱥᱟ ᱮᱱᱛᱮ ᱵᱟᱠᱚ ᱮᱢᱟᱣᱟᱞᱮ ᱠᱟᱱᱟ᱾ ᱟᱨ ᱪᱮᱫᱟᱜ ᱪᱚᱝ ᱮᱱᱛᱮ ᱚᱱᱠᱟ ᱫᱚᱠᱚ ᱢᱮᱛᱟᱣᱟᱞᱮ ᱠᱟᱱ ᱮᱱᱛᱮ ᱯᱷᱚᱨᱮᱥᱴ ᱨᱮᱭᱟᱜ ᱦᱟᱥᱟ ᱨᱮ ᱢᱮᱱᱟᱜ ᱯᱮᱭᱟ᱾ ᱟᱞᱮ ᱫᱚ ᱯᱷᱚᱨᱮᱥᱴ ᱨᱮᱭᱟᱜ ᱦᱟᱥᱟ ᱫᱚ ᱱᱚᱜᱼᱚᱭ ᱦᱟᱥᱟ ᱠᱚ ᱪᱮᱫ ᱠᱚᱠᱚ ᱡᱚᱨᱤᱯ ᱤᱫᱤ ᱠᱮᱫ ᱛᱟᱞᱮᱭᱟ᱾ ᱟᱨ ᱚᱱᱟ ᱡᱚᱨᱤᱯ ᱤᱫᱤ ᱠᱮᱫ ᱞᱮᱠᱟᱛᱮ ᱛᱮᱦᱮᱧ ᱫᱚ ᱟᱞᱮ ᱫᱚ ᱯᱷᱚᱨᱮᱥᱴ ᱨᱮᱱ ᱦᱚᱲ ᱫᱚᱞᱮ ᱵᱟᱞᱮ ᱟᱥᱟᱢ ᱯᱚᱱᱚᱛ ᱵᱟᱨᱯᱮᱴᱟ ᱦᱚᱱᱚᱛ ᱨᱮᱱᱟᱜ ᱢᱟᱱᱫᱤᱭᱟ ᱴᱚᱴᱷᱟ ᱨᱮᱱᱟᱜ ᱪᱩᱱᱯᱩᱨᱟ ᱵᱟᱡᱟᱨ ᱯᱨᱟᱭᱢᱟᱨᱤ ᱥᱠᱩᱞ ᱨᱮᱱᱟᱜ ᱦᱟᱞᱚᱛ ᱟᱹᱰᱤ ᱜᱮ ᱵᱟᱹᱲᱤᱡ ᱜᱮᱭᱟ, ᱡᱟᱦᱟᱸ ᱠᱷᱟᱹᱛᱤᱨ ᱯᱟᱹᱴᱷᱩᱣᱟᱹ ᱜᱤᱫᱽᱨᱟᱹ ᱠᱚᱣᱟᱜ ᱥᱮᱪᱮᱫᱚᱜ ᱨᱮ ᱟᱹᱰᱤ ᱮᱴᱠᱮᱴᱚᱬᱮ ᱥᱤᱨᱡᱟᱹᱜ ᱠᱟᱱᱟ᱾ ᱵᱟᱲᱟᱭ ᱡᱚᱝ ᱠᱟᱛᱷᱟ ᱠᱟᱱᱟ, ᱵᱟᱝᱢᱟ ᱤᱛᱩᱱ ᱟᱥᱲᱟ ᱡᱩᱛᱨᱟᱹᱣ ᱵᱟᱵᱚᱫ ᱛᱮ ᱟᱹᱛᱩ ᱦᱚᱲ ᱟᱭᱢᱟ ᱫᱷᱟᱣ ᱜᱮ ᱥᱚᱨᱠᱟᱨ ᱨᱮᱱ ᱟᱹᱢᱟᱹᱞᱤᱭᱟᱹ ᱴᱷᱮᱱ ᱠᱚ ᱱᱟᱹᱞᱤᱥ ᱟᱠᱟᱫᱟ, ᱢᱮᱱᱠᱷᱟᱱ ᱮᱱᱛᱮ ᱨᱮᱦᱚᱸ ᱥᱠᱩᱞ ᱚᱲᱟᱜ ᱡᱩᱛᱨᱟᱹᱣ ᱨᱮᱱᱟᱜ ᱵᱚᱱᱫᱮᱡ ᱵᱟᱝ ᱦᱟᱛᱟᱣ ᱟᱠᱟᱱᱟ᱾ ᱟᱨ ᱚᱱᱟ ᱠᱷᱟᱹᱛᱤᱨ ᱜᱮ ᱟᱹᱛᱩ ᱦᱚᱲ ᱠᱚ ᱨᱟᱸᱜᱟᱣᱱᱟ ᱠᱚ ᱥᱚᱫᱚᱨ ᱮᱫᱟ᱾ অসুবিধাৰ যথেষ্ট হৈছে। একচুৱেলি একেটা ৰুমতে টিনৰ চাপৰ তলত ক্লাছ কৰা বহুত অসুবিধা হয় একচুৱেলি গৰমত। আৰু একচুৱেলি ভালকৈ গুণগত শিক্ষাৰ কাৰণে প্ৰত্যেকটো শ্ৰেণীকোঠাতে ছাত্ৰ ছাত্ৰীক সুকীয়াকৈ ব্যৱস্থা কৰিব লাগে। কিন্তু নদী ভঙাৰ কাৰণে আমাৰ স্কুলখন যিহেতু চিফ্ট হ'ল, উপযুক্ত ঠাইৰ অভাৱ, সেইকাৰণে আমাৰ এনেকুৱা এটা অৱস্থা হৈছে। টিচাৰ কিমান? টিচাৰ বৰ্তমান দুজন। বিল্ডিংটো টকা অসম্পূৰ্ণ হৈ আছে বৰ্তমান। আকৌ এটা কিস্তিৰ পইচা পাব লাগে, বাকী আছে, সেইকাৰণে অসম্পূৰ্ণ হৈ আছে। পৰিচালনা সমিতিৰ সভাপতি আছিলে ইয়াকুব আলী, তেখেতে এক্সপায়াৰ হৈছে। এতিয়া নতুনকৈ আকৌ সভাপতি।